ᱱᱚᱜᱼᱚᱭ ᱪᱟᱞᱟᱣ ᱦᱩᱭᱩᱜ ᱠᱟᱱᱟ ᱠᱩᱲᱤᱭᱟᱱᱟ ᱦᱳᱴᱮᱞ ᱥᱮᱱ ᱜᱮ ᱱᱟᱦᱟᱜ᱾ ᱱᱚᱜᱼᱚᱭ ᱧᱮᱞ ᱫᱟᱲᱮᱭᱟᱜ ᱠᱟᱱᱟ, ᱱᱚᱣᱟ ᱫᱚ ᱳᱵᱷᱟᱨ ᱵᱨᱤᱡᱽ ᱠᱟᱱᱟ ᱱᱟᱦᱟᱜ, ᱧᱮᱞ ᱛᱮᱯᱮ ᱪᱤᱱᱦᱟᱹᱣ ᱫᱟᱲᱮᱭᱟᱜ ᱠᱟᱱᱟ᱾ ᱟᱨ ᱱᱩᱭ ᱢᱟᱯᱮ ᱪᱤᱱᱦᱟᱹᱣ ᱟᱠᱟᱫᱮ ᱜᱮ, ᱱᱩᱭ ᱢᱟ ᱱᱟᱦᱟᱜ ᱵᱟᱹᱡᱩᱱ᱾ ᱵᱟᱰᱟᱭ ᱜᱮᱭᱟ ᱯᱮ, ᱱᱩᱭ ᱢᱟ ᱮᱠ ᱱᱚᱢᱵᱚᱨ ᱦᱤᱨᱳ ᱠᱚᱲᱟ ᱠᱟᱱᱟᱭ, ᱞᱟᱹᱭ ᱛᱮᱦᱚᱸ ᱵᱟᱝ ᱜᱟᱱᱚᱜᱼᱟ᱾ ᱡᱟᱦᱟᱸᱭ ᱡᱩᱫᱤ ᱯᱮ ᱪᱤᱱᱦᱟᱹᱣ ᱟᱠᱟᱫᱮ ᱠᱷᱟᱱ ᱠᱚᱢᱮᱱᱴ ᱧᱚᱜ ᱠᱟᱜ ᱛᱟᱵᱚᱱ ᱯᱮ, ᱚᱠᱟ ᱨᱤᱱᱤᱡ ᱠᱚᱲᱟ ᱠᱟᱱᱟᱭ ᱱᱟᱦᱟᱜ ᱢᱮᱱᱛᱮ ᱱᱟᱦᱟᱜ, ᱤᱱᱟᱹᱠᱷᱟᱱ ᱚᱱᱟ ᱨᱮᱱᱟᱜ ᱨᱤᱯᱞᱟᱭ ᱦᱚᱸ ᱱᱟᱦᱟᱜ ᱮᱢ ᱦᱩᱭᱩᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱛᱚᱵᱮ ᱴᱷᱤᱠ ᱜᱮᱭᱟ, ᱥᱮᱴᱮᱨ ᱤᱫᱤ ᱦᱩᱭᱱᱟ ᱱᱟᱦᱟᱜ᱾ ᱱᱤᱛᱚᱜ ᱫᱚ ᱱᱟᱦᱟᱜ ᱦᱳᱴᱮᱞ ᱵᱷᱤᱛᱨᱤ ᱵᱚᱱ ᱵᱚᱞᱚᱱᱟ, ᱧᱮᱞᱟᱵᱚᱱ ᱪᱮᱫ ᱪᱮᱫ ᱟᱭᱴᱮᱢ ᱠᱚ ᱱᱟᱦᱟᱜ ᱯᱟᱲᱟᱜ ᱠᱟᱱᱟ ᱱᱟᱦᱟᱜ᱾ ᱛᱚ ᱱᱤᱛᱚᱜ ᱫᱚ ᱱᱟᱦᱟᱜ ᱠᱩᱞᱤᱭᱟᱱᱟ ᱦᱳᱴᱮᱞ ᱨᱮ ᱱᱟᱦᱟᱜ ᱞᱮ ᱡᱚᱢ ᱞᱟᱹᱜᱤᱫ ᱱᱟᱦᱟᱜ ᱱᱚᱜᱼᱚᱭ ᱪᱟᱞᱟᱣ ᱦᱩᱭᱩᱜ ᱠᱟᱱᱟ ᱦᱳᱴᱮᱞ ᱥᱮᱱ ᱜᱮ᱾ ᱛᱚ ᱧᱮᱞᱟᱵᱚᱱ ᱚᱠᱟ ᱞᱮᱠᱟ ᱱᱟᱦᱟᱜ ᱵᱚᱱ ᱡᱚᱢᱮᱜᱼᱟ ᱪᱮᱫ ᱠᱚ᱾ 40। ᱡᱚᱢᱠᱟᱣ ᱦᱩᱭᱩᱜ ᱠᱟᱱᱟ ᱛᱮᱦᱮᱧ ᱫᱚ᱾ ᱯᱩᱨᱟᱹ ᱡᱚᱢᱠᱟᱣ ᱱᱟᱦᱟᱜ᱾ ᱮᱠ ᱱᱟᱢᱵᱟᱨ᱾ ᱡᱚᱢᱠᱟᱣ ᱦᱩᱭᱩᱜ ᱠᱟᱱᱟ, ᱡᱚᱢ ᱨᱮ ᱯᱩᱨᱟᱹ ᱡᱚᱢᱠᱟᱣ ᱦᱩᱭᱩᱜ ᱠᱟᱱᱟ᱾ ᱚᱠᱟ ᱥᱮᱫ ᱨᱮ, ᱱᱚᱛᱮ ᱨᱮ? ᱦᱚᱸ, ᱴᱷᱤᱠ ᱜᱮᱭᱟ, ᱴᱷᱤᱠ ᱜᱮᱭᱟ᱾ ᱛᱚᱵᱮᱧ ᱟᱹᱨᱩᱵ ᱧᱚᱜ ᱞᱮᱱ ᱜᱮ᱾ ᱱᱤᱛᱚᱜ ᱫᱚ ᱱᱟᱦᱟᱜ ᱜᱞᱟᱥ ᱫᱟᱜ ᱠᱚ ᱮᱢᱟ ᱠᱟᱜ ᱞᱮᱭᱟ ᱱᱟᱦᱟᱜ᱾ ᱱᱚᱜᱼᱚ ᱱᱚᱰᱮ ᱠᱷᱚᱱ ᱜᱮ ᱱᱟᱦᱟᱜ ᱛᱮᱦᱮᱧᱟᱜ ᱡᱚᱢ ᱫᱚ ᱱᱟᱦᱟᱜ ᱮᱛᱚᱦᱚᱵᱚᱜ ᱠᱟᱱᱟ, ᱚᱠᱟ ᱞᱮᱠᱟ ᱱᱟᱦᱟᱜ ᱞᱮ ᱡᱚᱢᱮᱜᱼᱟ᱾ ᱟᱨ ᱱᱤᱛᱚᱜ ᱫᱚ ᱱᱟᱦᱟᱜ ᱱᱚᱜᱼᱚᱭ ᱟᱹᱜᱩ ᱠᱮᱜᱼᱟ ᱠᱚ᱾ ᱟᱭᱴᱮᱢ ᱱᱟᱦᱟᱜ ᱠᱚ ᱟᱹᱜᱩ ᱠᱟᱜᱼᱟ᱾ ᱵᱩᱞᱩᱝ ᱠᱚ ᱮᱢᱟᱭ ᱢᱮ, ᱵᱩᱞᱩᱝ ᱠᱚ ᱮᱢᱟᱭ ᱢᱮ, ᱫᱟᱜ ᱠᱚᱢ ᱧᱚᱜ ᱮᱢᱟᱭ ᱢᱮ, ᱥᱩᱨ ᱧᱚᱜ ᱯᱮ᱾ ᱜᱳᱵᱤᱱᱫᱚ ᱵᱷᱟᱭ ᱫᱚᱠᱚ ᱟᱹᱜᱩ ᱦᱩᱭ ᱠᱟᱣᱫᱮᱭᱟ ᱱᱟᱦᱟᱜ᱾ ᱯᱩᱨᱟᱹ᱾ ᱤᱧ ᱟᱫᱚ ᱚᱱᱮ ᱚᱠᱟᱴᱟᱜ ᱢᱟᱲᱟᱝ ᱡᱚᱢ? ᱢᱟᱱᱮ ᱵᱟᱭ ᱵᱩᱡᱷᱟᱹᱣ ᱫᱟᱲᱮᱭᱟᱜ ᱠᱟᱱᱟ ᱚᱠᱟ ᱴᱷᱮᱱ ᱠᱷᱚᱱ ᱮᱛᱚᱦᱚᱵ, ᱵᱟᱝ ᱫᱚ ᱱᱚᱣᱟ ᱠᱷᱚᱱ, ᱵᱟᱝ ᱫᱚ ᱱᱟᱣᱟ ᱠᱷᱚᱱ, ᱢᱟᱥᱮ ᱱᱟᱣᱟ ᱠᱷᱚᱱ᱾ ᱵᱷᱩᱞᱤ ᱡᱟᱣᱪᱷᱩ, ᱦᱮᱸ? ᱚᱱᱠᱟ ᱠᱚ ᱟᱹᱪᱩᱨᱟᱣᱟ᱾ ᱥᱚᱲᱮ ᱠᱮᱜᱼᱟᱭ᱾ ᱱᱚᱜᱼᱚᱭ ᱛᱚᱨᱟ ᱟᱹᱞᱤᱧ ᱫᱚᱠᱚ ᱟᱹᱜᱩ ᱟᱠᱟᱫ ᱞᱤᱧᱟ ᱦᱟᱸᱜ, ᱱᱤᱛᱚᱜ ᱠᱚ ᱥᱮᱴᱮᱨ ᱟᱠᱟᱜᱼᱟ᱾ ᱤᱧ ᱟᱨ ᱵᱟᱹᱡᱩᱱ ᱛᱮᱞᱤᱧ ᱦᱟᱸᱜ᱾ ᱦᱚᱸ᱾ ᱵᱟᱹᱡᱩᱱ ᱵᱷᱟᱹᱭ, ᱪᱮᱫ ᱵᱤᱱ ᱡᱚᱢᱟ ᱟᱹᱵᱤᱱ ᱟᱭᱴᱮᱢ, ᱦᱟᱹᱠᱩ ᱥᱮ ᱚᱸᱰᱟ ᱥᱮ? ᱟᱵᱚ ᱫᱚ ᱢᱟᱲᱟᱝ ᱠᱷᱚᱱ ᱵᱚ ᱡᱚᱢ ᱯᱟᱹᱨᱠᱟᱹᱣ ᱠᱟᱱᱟ, ᱟᱢᱞᱮᱴ ᱜᱮ ᱟᱵᱚ ᱫᱚ᱾ ᱟᱢᱞᱮᱴ ᱜᱮ ᱵᱟ, ᱰᱚᱵᱚᱞ ᱟᱢᱞᱮᱴ ᱵᱟ? ᱦᱮᱸ, ᱰᱚᱵᱚᱞ ᱟᱢᱞᱮᱴ ᱵᱟᱞᱟ ᱠᱟᱱᱟ ᱟᱵᱚ ᱫᱚ᱾ ᱟᱫᱚ ᱵᱟᱹᱡᱩᱱᱮ ᱡᱚᱢᱮᱫ ᱠᱷᱟᱹᱛᱤᱨ ᱰᱚᱵᱚᱞ ᱟᱢᱞᱮᱴ᱾ ᱟᱫᱚ ᱤᱧ ᱦᱚᱸ ᱰᱚᱵᱚᱞ ᱟᱢᱞᱮᱴ ᱜᱮ᱾ ᱚ᱾ ᱴᱷᱤᱠ ᱜᱮᱭᱟ, ᱢᱟ ᱛᱟᱦᱚᱞᱮ ᱜᱚᱢᱠᱮ, ᱱᱤᱛᱚᱜ ᱞᱮ ᱥᱴᱟᱨᱴ ᱠᱮᱭᱟ? ᱦᱳᱭ, ᱥᱴᱟᱨᱴ ᱧᱚᱜ ᱞᱮᱜᱮ ᱞᱮ᱾ ᱦᱳᱭ᱾ ᱱᱚᱜᱼᱚᱭ ᱛᱚᱨᱟ ᱟᱹᱞᱤᱧᱟᱜ ᱟᱭᱴᱮᱢ ᱦᱚᱸ ᱱᱚᱜᱼᱚ ᱱᱚᱣᱟ, ᱱᱤᱛᱚᱜ ᱱᱟᱦᱟᱜ ᱞᱤᱧ ᱮᱛᱚᱦᱚᱵ ᱧᱚᱜᱮᱜᱼᱟ᱾ ᱟᱨ ᱦᱤᱡᱩᱜ ᱠᱟᱱ ᱛᱟᱦᱮᱱᱟ᱾ ᱫᱮ᱾ ᱫᱮ, ᱪᱟᱞᱟᱜ᱾ ᱪᱟᱞᱟᱜ᱾ ᱱᱚᱜᱼᱚ ᱱᱚᱰᱮ ᱟᱹᱰᱤ ᱮᱴᱟᱜ ᱜᱮᱞᱮ ᱪᱟᱥ ᱜᱚᱫ ᱠᱮᱜᱼᱟ᱾ ᱟᱹᱰᱤ ᱜᱚᱲᱟ ᱜᱮᱭᱟ᱾ ᱟᱹᱰᱤ ᱜᱚᱲᱟ᱾ ᱠᱚᱢ ᱠᱚᱢ ᱠᱚ ᱡᱩᱲᱟᱹ ᱤᱫᱤ ᱠᱟᱱᱟ᱾ ᱥᱟᱹᱨᱫᱤ ᱡᱚᱢ ᱪᱟᱹᱞᱩ ᱟᱠᱟᱱᱟ᱾ डाल के बोल दो। वो खाए नहीं, और आप मिला दे दिया। अभी ले ले। ହଁ, ସଲାଡ଼ ବଢ଼ିଆ ଲାଗୁଛି ନା? ସିଆଡ଼ୁ ଆସିଲେ ଏ ମୁଣ୍ଡାକେ ଆସିବ, ଏ ମୁଣ୍ଡାକୁ ଧରିବ, ସେ ମୁଣ୍ଡାକୁ ଧରିବ, ଏ ମୁଣ୍ଡାକୁ ଧରିବ, ଏ ମୁଣ୍ଡାକୁ ଧରିବ। ᱟᱹᱰᱤ ᱠᱚᱲᱟ ᱡᱚᱢᱠᱟᱣ ᱠᱟᱱᱟ᱾ ᱛᱮᱦᱮᱧᱟᱜ ᱟᱭᱴᱮᱢ ᱟᱨᱦᱚᱸ ᱵᱟᱹᱲᱛᱤ ᱢᱮᱱᱟᱜ ᱜᱮᱭᱟ, ᱟᱢᱞᱮᱴ᱾ ଭାଇ, ସେ ଢେଲା କରିବନି। ଆମେ ବୋଧେ ଶେଷରେ ଅଛୁ। ଠିକ୍ ଅଛି। ଶେଷରେ ବେସନ କରିଦେବୁ ସବୁ। ଠିକ୍ ଅଛି। ଦେ, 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 ଦେ। ହଁ, ଭାତ, ଭାତ।